ᱥᱚᱨᱮᱥ ᱞᱮᱠᱟᱱ ᱡᱟᱱᱟᱢ ᱟᱲᱟᱝ ᱛᱟᱵᱚᱱ ᱟᱞᱚᱢ ᱦᱤᱲᱤᱧᱟ᱾ ᱟᱭᱳᱣᱟᱜ ᱮᱢ ᱡᱟᱱᱟᱢ ᱟᱲᱟᱝ ᱱᱤᱛᱚᱜ ᱮᱢ ᱦᱤᱲᱤᱧ ᱞᱮᱠᱷᱟᱱ ᱦᱟᱯᱮᱱ ᱦᱤᱞᱳᱜ ᱨᱚᱲᱟᱢ ᱪᱤᱠᱟᱹᱛᱮ? ᱚᱞᱚᱜ ᱦᱚᱸᱮᱢ ᱪᱮᱫ ᱠᱮᱜᱼᱟ, ᱟᱹᱠᱤᱞ ᱦᱚᱸᱢ ᱦᱟᱢᱮᱴᱟᱱᱟ, ᱮᱱᱠᱷᱟᱱ ᱡᱟᱱᱟᱢ ᱟᱲᱟᱝ ᱛᱮ ᱨᱚᱲᱮᱢ ᱟᱹᱲᱤᱥᱚᱜ ᱠᱟᱱᱟ ᱪᱮᱫᱟᱜ? ᱵᱟᱹᱭ ᱵᱟᱹᱭ ᱛᱮᱢ ᱦᱤᱲᱤᱧᱮᱜᱼᱟ ᱡᱟᱱᱟᱢ ᱟᱲᱟᱝ ᱜᱮ᱾ ᱱᱚᱣᱟ ᱠᱷᱚᱱᱟᱜ ᱫᱩᱠ ᱨᱮᱭᱟᱜ ᱠᱟᱛᱷᱟ ᱟᱨ ᱪᱮᱫ ᱦᱩᱭ ᱫᱟᱲᱮᱭᱟᱜᱼᱟ? ᱟᱵᱚᱣᱟᱜ ᱡᱟᱱᱟᱢ ᱟᱲᱟᱝ ᱨᱮᱜᱮ ᱛᱚ ᱢᱮᱱᱟᱜ ᱥᱩᱞᱩᱠ ᱥᱟᱹᱜᱟᱹᱭ᱾ ᱡᱟᱦᱟᱱ ᱟᱱᱟᱴ ᱮᱴᱠᱮᱴᱚᱬᱮ ᱨᱮᱢ ᱛᱟᱦᱮᱱ ᱨᱮ, ᱡᱟᱦᱟᱸᱭᱮ ᱠᱩᱞᱤ ᱢᱮ ᱨᱮ, "ᱢᱟᱹᱭ, ᱪᱤᱠᱟᱹᱭᱮᱱᱟ?" ᱚᱱᱟ ᱟᱲᱟᱝ ᱟᱸᱡᱚᱢ ᱛᱮ ᱡᱤᱣᱤ ᱨᱟᱲᱮᱡᱚᱜ ᱛᱟᱢ᱾ ᱚᱱᱟᱛᱤᱧ ᱞᱟᱹᱭᱟ, ᱢᱟᱹᱭ ᱛᱤᱧ, ᱵᱟᱹᱵᱩ ᱛᱤᱧ, ᱟᱵᱚᱣᱟᱜ ᱡᱟᱱᱟᱢ ᱟᱲᱟᱝ ᱨᱮ ᱥᱩᱞᱩᱠ ᱵᱟᱢ ᱧᱟᱢ ᱠᱷᱟᱱ, ᱮᱴᱟᱜ ᱟᱲᱟᱝ ᱨᱮᱦᱚᱸ ᱥᱩᱞᱩᱠ ᱵᱟᱢ ᱧᱟᱢᱟ᱾ ᱚᱱᱟᱛᱤᱧ ᱞᱟᱹᱭᱟ, ᱢᱟᱹᱭ ᱛᱤᱧ, ᱵᱟᱹᱵᱩ ᱛᱤᱧ, ᱡᱟᱱᱟᱢ ᱟᱲᱟᱝ ᱫᱚ ᱟᱞᱚᱢ ᱦᱤᱲᱤᱧᱟ᱾ Likey.